ᱠᱚ, ᱱᱤᱭᱟᱹ ᱵᱷᱤᱰᱤᱭᱳ ᱟᱹᱰᱤ ᱨᱳᱢᱟᱱᱪᱚᱠ ᱟᱨ ᱵᱟᱹᱲᱤᱡ ᱥᱮᱨᱮᱧ ᱠᱟᱱᱟ᱾ ᱡᱟᱦᱟᱸᱭ ᱟᱹᱰᱤ ᱟᱥᱠᱟᱛᱮ ᱦᱮᱱᱟᱜ ᱯᱮᱭᱟ, ᱠᱩᱲᱤᱭᱟᱹ ᱢᱮᱱᱟᱜ ᱯᱮᱭᱟ, ᱯᱮ ᱠᱩᱲᱦᱤ ᱦᱮᱱᱟᱜ ᱯᱮᱭᱟ, ᱦᱩᱲᱩ ᱨᱚᱦᱚᱭ ᱢᱚᱱᱮ ᱵᱟᱝ ᱞᱟᱜᱟᱣ ᱯᱮ ᱠᱟᱱᱟ, ᱟᱹᱰᱤ ᱟᱥᱠᱟᱛ ᱯᱮ ᱟᱹᱭᱠᱟᱹᱣ ᱱᱮᱛᱟᱨ ᱠᱷᱮᱛᱤ ᱫᱤᱱ, ᱛᱚ ᱩᱱᱠᱩ ᱠᱚ ᱞᱟᱹᱜᱤᱫ ᱫᱚ ᱱᱤᱭᱟᱹ ᱵᱷᱤᱰᱤᱭᱳ ᱫᱚ ᱟᱹᱰᱤ ᱟᱹᱰᱤ ᱵᱟᱹᱲᱤᱭᱟᱹ ᱥᱮᱨᱮᱧ ᱢᱮᱱᱟᱜᱼᱟ, ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱱᱤᱭᱟᱹ ᱥᱮᱨᱮᱧ ᱟᱸᱡᱚᱢ ᱠᱟᱛᱮ ᱟᱯᱮ ᱫᱤᱞ ᱯᱮ ᱠᱷᱩᱥ ᱫᱟᱲᱮᱭᱟᱜᱼᱟ, ᱦᱩᱲᱩ ᱨᱚᱦᱚᱭ ᱜᱮ ᱥᱟᱱᱟ ᱯᱮ, ᱴᱷᱤᱠ ᱜᱮᱭᱟ? ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱮᱨᱚᱠᱚᱢ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱟᱛᱟ ᱪᱟᱞᱟᱜ ᱯᱮ ᱟᱹᱠᱷᱤᱨ ᱪᱮᱫ ᱞᱮᱠᱟᱱᱟᱜ ᱥᱮᱨᱮᱧ ᱠᱟᱱᱟ, ᱪᱮᱫ ᱞᱮᱠᱟᱱᱟᱜ ᱵᱷᱤᱰᱤᱭᱳ ᱠᱟᱱᱟ᱾ ᱳᱠᱮ᱾ ᱡᱷᱚᱢᱚᱨ ᱫᱟᱜ ᱮ ᱡᱟᱹᱲᱤ ᱠᱮᱫᱟ, ᱪᱟᱥ ᱠᱟᱹᱢᱤ ᱦᱚᱸ ᱞᱟᱜᱟᱣ ᱮᱱᱟ᱾ ᱜᱚᱜ ᱢᱮᱥᱮ ᱱᱟᱦᱮᱞ ᱡᱩᱨᱤ, ᱞᱚᱥᱚᱫ ᱢᱮᱥᱮ ᱠᱷᱮᱛ ᱡᱩᱨᱤ, ᱠᱤᱥᱟᱹᱬᱚᱜ ᱟᱞᱟᱝ ᱡᱩᱨᱤ, ᱦᱩᱲᱩ ᱪᱟᱣᱞᱮ ᱛᱮ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸ ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱠᱤᱱ ᱪᱟᱸᱫᱽᱨᱤ ᱦᱟᱸᱥᱫᱟ ᱟᱨ ᱯᱚᱧᱪᱚᱢᱤ᱾ ᱳᱠᱮ, ᱥᱳ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱟᱹᱰᱤ ᱨᱳᱢᱟᱱᱪᱚᱠ ᱟᱨ ᱵᱟᱹᱲᱤᱭᱟᱹ, ᱩᱱᱤ ᱫᱚ ᱠᱟᱱᱟ ᱡᱟᱛᱟᱱ ᱢᱩᱨᱢᱩ᱾ ᱳᱠᱮ, ᱥᱳ ᱟᱨ ᱠᱟᱛᱮ ᱱᱤᱭᱟᱹ ᱵᱷᱤᱰᱤᱭᱳ ᱨᱮ ᱡᱟᱦᱟᱸᱭ ᱱᱮᱛᱟᱨ ᱦᱩᱲᱩ ᱨᱚᱦᱚᱭ ᱫᱤᱱ ᱥᱤᱡᱤᱱ ᱨᱮ ᱟᱹᱰᱤ ᱨᱳᱢᱟᱱᱴᱤᱠ ᱥᱮᱨᱮᱧ ᱚᱞ ᱠᱟᱜ ᱛᱟᱦᱮᱱᱟ, ᱡᱟᱦᱟᱸ ᱫᱚ ᱠᱩᱲᱤ ᱦᱚᱲ ᱠᱚᱦᱚᱸ ᱠᱚ ᱡᱤᱭᱟᱹᱲ ᱩᱛᱟᱹᱨᱚᱜᱼᱟ ᱟᱨ ᱠᱩᱲᱤ ᱦᱚᱲ ᱠᱚᱦᱚᱸ ᱠᱚ ᱡᱤᱭᱟᱹᱲ ᱩᱛᱟᱹᱨᱚᱜᱼᱟ, ᱡᱮᱢᱚᱱ ᱦᱩᱲᱩ ᱨᱚᱦᱚᱭ ᱜᱮ ᱥᱟᱱᱟ ᱠᱚᱣᱟ, ᱚᱱᱠᱟᱱ ᱥᱮᱨᱮᱧ ᱚᱞ ᱠᱟᱜ ᱛᱟᱵᱚᱱ ᱩᱱᱤ ᱠᱟᱱ ᱛᱟᱵᱚᱱᱟᱭ ᱞᱟᱫᱟᱢ ᱢᱩᱨᱢᱩ᱾ ᱳᱠᱮ, ᱥᱳ ᱟᱨ ᱠᱟᱛᱮ ᱱᱤᱭᱟᱹ ᱵᱷᱤᱰᱤᱭᱳ ᱨᱮ ᱡᱟᱦᱟᱸ ᱥᱮᱨᱮᱧ ᱠᱮ ᱥᱟᱛᱷ ᱵᱟᱱᱟᱢ ᱢᱤᱞᱟᱹᱣ ᱠᱟᱛᱮ ᱡᱟᱦᱟᱸᱭ ᱢᱤᱭᱩᱡᱤᱠ ᱠᱟᱜ ᱛᱟᱵᱚᱱ ᱩᱱᱤ ᱫᱚ ᱠᱟᱱᱟ ᱡᱟᱛᱟᱱ ᱢᱩᱨᱢᱩ ᱥᱴᱩᱰᱤᱭᱳ᱾ ᱳᱠᱮ, ᱥᱳ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱚᱵ ᱵᱷᱤ ᱯᱟᱭᱥᱟ ᱠᱷᱚᱨᱪᱟ ᱱᱟᱦᱤ ᱭᱟ ᱯᱷᱤᱨ ᱠᱷᱚᱨᱪᱟ ᱣᱟᱞᱟ ᱦᱮᱱᱟᱜ ᱛᱚ ᱩᱱᱤ ᱫᱚ ᱠᱟᱱᱟᱭ ᱛᱟᱦᱟᱨᱟᱛᱟ ᱢᱤᱭᱩᱡᱤᱠ᱾ ᱳᱠᱮ, ᱥᱳ ᱟᱨ ᱠᱟᱛᱮ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱟᱨ ᱠᱳᱨᱤᱭᱳᱜᱨᱟᱯᱷᱟᱨ, ᱭᱟᱱᱤ ᱡᱟᱦᱟᱸᱭ ᱥᱴᱳᱨᱤ ᱠᱨᱤᱭᱮᱴ ᱠᱟᱜ ᱛᱟᱵᱚᱱ ᱩᱱᱤ ᱠᱟᱱᱟᱭ ᱵᱟᱯᱟᱱ ᱢᱩᱨᱢᱩ, ᱟᱨ ᱡᱟᱦᱟᱸᱭ ᱰᱟᱱᱥ ᱞᱟᱹᱭ ᱪᱮᱫ ᱠᱟᱜ ᱵᱚᱱᱟ ᱩᱱᱤ ᱠᱟᱱᱟᱭ ᱵᱟᱯᱟᱱ ᱢᱩᱨᱢᱩ᱾ ᱳᱠᱮ᱾ ᱡᱷᱚᱢᱚᱨ ᱫᱟᱜ ᱮ ᱡᱟᱹᱲᱤ ᱠᱮᱫᱟ, ᱪᱟᱥ ᱠᱟᱹᱢᱤ ᱦᱚᱸ ᱞᱟᱜᱟᱣ ᱮᱱᱟ᱾ ᱜᱚᱜ ᱢᱮᱥᱮ ᱱᱟᱦᱮᱞ ᱡᱩᱨᱤ, ᱞᱚᱥᱚᱫ ᱢᱮᱥᱮ ᱠᱷᱮᱛ ᱡᱩᱨᱤ, ᱠᱤᱥᱟᱹᱬᱚᱜ ᱟᱞᱟᱝ ᱡᱩᱨᱤ, ᱦᱩᱲᱩ ᱪᱟᱣᱞᱮ ᱛᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱠᱟᱛᱮ ᱦᱚᱸᱜᱼᱚᱭ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱫᱚ ᱚᱠᱚᱭ ᱯᱮ ᱥᱮ ᱵᱟᱝ᱾ ᱭᱟᱨ ᱜᱟᱛᱮ ᱠᱚ, ᱵᱷᱤᱰᱤᱭᱳ ᱢᱚᱡᱽ ᱞᱟᱜᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱮᱞᱟ ᱵᱷᱤᱰᱤᱭᱳ ᱥᱮᱫ ᱛᱚᱵᱮ ᱥᱟᱵᱥᱠᱨᱟᱭᱤᱵ ᱯᱮ᱾ ᱟᱥᱟᱱ ᱥᱟᱱ ᱢᱮᱱᱟᱜᱼᱟ ᱭᱟᱨ᱾ ᱱᱤᱭᱟᱹ ᱵᱷᱤᱰᱤᱭᱳ ᱨᱮ ᱢᱮᱱᱮᱡᱟᱨ ᱤᱧ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ, ᱤᱧ ᱢᱟᱯ ᱠᱟᱹᱧ ᱢᱮ᱾ ᱟᱨ ᱟᱢᱟᱜ ᱵᱷᱤᱰᱤᱭᱳ ᱤᱭᱩᱡᱽ ᱠᱟᱛᱮ ᱡᱟᱦᱟᱱᱟᱜ ᱫᱩᱠ ᱭᱟ ᱛᱟᱠᱞᱤᱯ ᱮᱢ ᱟᱹᱭᱠᱟᱹᱣ ᱫᱟ ᱟᱢᱟᱜ ᱵᱷᱤᱰᱤᱭᱳ ᱤᱭᱩᱡᱽ ᱠᱟᱛᱮ, ᱛᱚ ᱯᱞᱤᱡ ᱤᱧ ᱠᱚᱯᱤᱨᱟᱭᱤᱴ ᱥᱴᱨᱟᱭᱤᱠ ᱟᱞᱚᱢ ᱤᱢᱟᱹᱧᱟ ᱥᱟᱨ᱾ वीडियो डिलीट करना रिक्वेस्ट में किसी भी तरह से संपर्क करता, मैं 24 घंटे के अंदर ही डिलीट कर दूंगी। इसके लिए बहुत बहुत thank you. ᱫᱩᱞᱟᱹᱲ ᱫᱤᱥᱟᱹᱜ ᱠᱟᱱ ᱪᱤᱠᱟᱹᱧ ᱦᱤᱲᱤᱧ ᱜᱟᱛᱮ ᱨᱮ, ᱡᱤᱣᱤ ᱨᱟᱜᱚᱜ ᱠᱟᱱ ᱪᱮᱫ ᱤᱧ ᱪᱤᱠᱟᱹᱭ ᱢᱟᱥᱮ ᱨᱮ᱾ ᱡᱚᱰᱟᱥᱤ ᱫᱩᱞᱟᱹᱲ ᱥᱤᱛᱟᱹ ᱥᱤᱥᱤᱨ ᱞᱮᱠᱟ ᱟᱸᱡᱮᱫᱮᱱ, ᱠᱩᱠᱢᱩ ᱟᱥᱟ ᱫᱩᱞᱟᱹᱲ ᱫᱷᱟᱥᱟᱣ ᱞᱟᱸᱫᱩᱲᱮ᱾ ᱢᱚᱱᱮᱨᱮ ᱟᱢ ᱞᱟᱹᱜᱤᱫ ᱥᱟᱹᱨᱤ ᱫᱩᱞᱟᱹᱲ ᱛᱟᱦᱮᱸ ᱞᱮᱱ, ᱚᱱᱛᱚᱨ ᱛᱤᱧ ᱜᱟᱲ ᱠᱷᱚᱱᱮᱢ ᱥᱟᱦᱟ ᱥᱟᱺᱜᱤᱧᱮ᱾